ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ᱾ ᱥᱟᱱᱛᱟᱞ ᱪᱟᱹᱥᱤ ᱠᱚ ᱜᱚᱡ ᱜᱤᱰᱤ ᱠᱟᱠᱚ ᱨᱮᱱᱟᱜ ᱦᱩᱸᱥᱤᱭᱟᱨᱤ ᱪᱷᱟᱹᱛᱤᱠ ᱡᱟᱹᱛᱤ ᱠᱚᱣᱟᱜ, ᱨᱚᱲ ᱫᱟᱨᱟᱢ ᱟᱠᱟᱫᱟᱭ ᱯᱟᱨᱜᱟᱱᱟ ᱢᱚᱦᱚᱞ᱾ ᱟᱹᱫᱤᱵᱟᱹᱥᱤ ᱢᱟᱦᱟ ᱥᱟᱹᱜᱟᱹᱭ ᱡᱤᱭᱟᱹᱲ ᱨᱮᱱᱟᱜ ᱨᱟᱱ ᱞᱮᱠᱟᱭ ᱠᱟᱹᱢᱤᱭᱮᱫᱟ᱾ ᱜᱚᱰᱰᱟ ᱨᱮᱱᱟᱜ ᱵᱳᱣᱟᱲᱤᱡᱳᱲ ᱵᱷᱚᱥᱠᱟ ᱦᱟᱴ ᱰᱟᱹᱦᱤ ᱨᱮ ᱜᱚᱡ ᱦᱚᱲᱢᱚ᱾ ᱵᱟᱵᱟ ᱡᱚᱱᱟ ᱠᱚᱣᱟᱜ ᱦᱟᱺᱰᱤ ᱯᱟᱹᱨᱣᱟᱹ ᱧᱩ ᱛᱩᱦᱮᱞ ᱵᱤᱨᱩᱫᱽ ᱨᱮ ᱜᱚᱜᱚ ᱡᱚᱱᱟ ᱠᱚ ᱞᱟᱦᱟ ᱦᱮᱡ ᱮᱱᱟ᱾ ᱟᱹᱫᱤᱵᱟᱹᱥᱤ ᱢᱟᱦᱟ ᱨᱮ ᱦᱚᱠ ᱟᱹᱭᱫᱟᱹᱨ ᱞᱟᱹᱜᱤᱫ ᱨᱟᱥᱴᱨᱚᱯᱚᱛᱤ ᱴᱷᱮᱱ ᱢᱮᱢᱳᱨᱮᱱᱰᱟᱢ᱾ ᱢᱤᱫ ᱢᱤᱫ ᱡᱮᱜᱮᱛ ᱟᱹᱫᱤᱵᱟᱹᱥᱤ ᱢᱟᱦᱟ ᱥᱮᱴᱮᱨ ᱟᱠᱟᱱᱟ ᱟᱨ ᱯᱟᱨᱚᱢ ᱪᱟᱞᱟᱣ ᱟᱠᱟᱱᱟ, ᱚᱠᱟ ᱫᱚ ᱵᱟᱲᱟᱭ ᱠᱟᱛᱮᱫ, ᱚᱠᱟ ᱫᱚ ᱵᱟᱝ ᱵᱟᱲᱟᱭ ᱞᱮᱠᱟ ᱛᱤᱱ ᱠᱚᱨᱮ ᱪᱚ᱾ ᱫᱤᱥᱚᱢ ᱨᱮᱱᱟᱜ ᱯᱷᱩᱨᱜᱟᱹᱞ ᱢᱟᱦᱟ ᱥᱮᱴᱮᱨ ᱟᱠᱟᱱᱟ ᱟᱨ ᱢᱤᱫ ᱢᱤᱫ ᱯᱟᱨᱚᱢ ᱟᱠᱟᱱᱟ᱾ ᱯᱟᱨᱚᱢ ᱯᱟᱨᱚᱢ ᱛᱮ 74 ᱥᱮᱨᱢᱟ ᱯᱟᱨᱚᱢ ᱟᱠᱟᱱᱟ᱾ 74 ᱥᱮᱨᱢᱟ ᱢᱤᱫ ᱫᱤᱥᱚᱢ ᱛᱮᱸᱜᱳ ᱠᱮᱴᱮᱡ, ᱞᱟᱦᱟᱱᱛᱤ, ᱵᱷᱟᱹᱞᱟᱹᱭ, ᱩᱛᱱᱟᱹᱣ ᱞᱟᱹᱜᱤᱫ ᱟᱹᱰᱤ ᱩᱛᱟᱹᱨ ᱚᱠᱛᱚ ᱵᱟᱝ ᱦᱩᱭ ᱟᱠᱟᱱᱟ, ᱮᱠᱟᱞ ᱜᱮ ᱚᱱᱠᱟ ᱫᱚ ᱞᱟᱹᱭ ᱵᱟᱝ ᱜᱟᱱᱚᱜᱼᱟ᱾ ᱛᱚᱵᱮ ᱟᱹᱫᱤᱵᱟᱹᱥᱤ ᱥᱟᱱᱛᱟᱲ ᱦᱚᱲ ᱠᱚᱣᱟᱜ ᱫᱤᱥᱚᱢ ᱯᱷᱩᱨᱜᱟᱹᱞ ᱨᱮᱱᱟᱜ ᱱᱩᱱᱟᱹᱜ ᱥᱮᱨᱢᱟ ᱛᱟᱭᱚᱢ ᱚᱠᱟ ᱞᱮᱠᱟ ᱞᱟᱹᱠᱛᱤ ᱛᱟᱦᱮᱸ ᱠᱟᱱᱟ, ᱚᱱᱠᱟ ᱫᱚ ᱚᱠᱩᱨᱟᱱ? ᱥᱟᱱᱛᱟᱲ ᱦᱚᱯᱚᱱ ᱟᱭᱟᱜ ᱟᱲᱟᱝ ᱛᱮ ᱥᱮᱪᱮᱫ ᱨᱮᱱᱟᱜ ᱫᱟᱣ ᱧᱟᱢ ᱠᱟᱛᱮᱫ ᱟᱭᱢᱟ ᱴᱷᱟᱶ ᱨᱮᱜᱮ ᱜᱤᱛᱟᱹᱜ ᱛᱟᱦᱮᱸᱱ ᱠᱟᱱ ᱜᱮᱭᱟᱭ᱾ ᱚᱱᱦᱮᱲᱟ ᱵᱟᱝ ᱜᱚᱨᱚᱡᱟᱜ ᱨᱮᱱᱟᱜ ᱱᱤᱢᱟᱹᱱ ᱵᱷᱟᱵᱽ ᱨᱮ ᱠᱟᱹᱢᱤ ᱩᱥᱟᱹᱨᱟᱜ ᱨᱮ᱾ ᱟᱹᱫᱤᱵᱟᱹᱥᱤ ᱥᱟᱱᱛᱟᱲ ᱠᱚᱣᱟᱜ ᱟᱹᱭᱫᱟᱹᱨ ᱟᱹᱛᱠᱤᱨ ᱞᱮᱛᱟᱲ ᱜᱮᱭᱟ, ᱚᱠᱟ ᱠᱚᱫᱚ ᱥᱟᱢᱟᱝ ᱨᱮ, ᱚᱠᱟ ᱠᱚᱫᱚ ᱫᱟᱱᱟᱝ ᱫᱟᱱᱟᱝ ᱛᱮ᱾ ᱥᱟᱱᱛᱟᱲ ᱦᱚᱯᱚᱱ ᱥᱟᱱᱟᱢᱟᱜ ᱵᱟᱰᱟᱭ ᱠᱟᱛᱮᱫ, ᱧᱮᱞ ᱠᱟᱛᱮᱫ ᱦᱚᱸ ᱪᱮᱫ ᱦᱚᱸ ᱵᱟᱝ ᱪᱤᱠᱟᱹ ᱫᱟᱲᱮ ᱨᱮᱱᱟᱜ ᱦᱟᱞᱚᱛ ᱨᱮ᱾ ᱥᱟᱱᱛᱟᱲ ᱠᱚᱣᱟᱜ ᱵᱷᱤᱴᱟᱹ ᱵᱟᱲᱜᱮ ᱦᱟᱥᱟ, ᱨᱚᱦᱚᱭ ᱠᱷᱮᱛ, ᱡᱩᱜᱽ ᱡᱩᱜᱽ ᱫᱚᱠᱷᱚᱞ ᱠᱟᱛᱮᱫ ᱢᱮᱱᱟᱜ ᱦᱟᱥᱟ ᱡᱚᱢᱤ ᱫᱚᱠᱷᱚᱞᱚᱜ ᱠᱟᱱᱟ᱾ ᱵᱚᱸᱜᱟ ᱛᱷᱟᱱ, ᱡᱟᱦᱮᱨ ᱛᱷᱟᱱ ᱪᱷᱟᱹᱛᱤᱠ ᱠᱚ ᱫᱚᱠᱷᱚᱞ ᱮᱫᱟ, ᱞᱟᱯᱟ ᱞᱩᱸᱰᱟᱹᱭᱮᱫᱟ᱾ ᱨᱚᱲ ᱫᱟᱨᱟᱢ ᱨᱮ ᱥᱟᱱᱛᱟᱲ ᱦᱚᱯᱚᱱ ᱜᱮᱠᱚ ᱱᱟᱦᱟᱨ ᱚᱪᱚᱜ ᱠᱟᱱᱟ᱾ ᱦᱟᱞᱮ ᱜᱮ ᱯᱚᱥᱪᱤᱢ ᱢᱮᱫᱽᱱᱤᱯᱩᱨ ᱡᱮᱞᱟ ᱜᱚᱲᱵᱮᱛᱟ 1 ᱱᱚᱢᱵᱚᱨ ᱵᱞᱚᱠ ᱨᱮᱱᱟᱜ ᱫᱷᱟᱫᱤᱥ 5 ᱱᱚᱢᱵᱚᱨ ᱚᱧᱪᱚᱞ ᱨᱮᱱᱟᱜ ᱡᱚᱲᱠᱟᱥᱳᱞ ᱟᱹᱫᱤᱵᱟᱹᱥᱤ ᱥᱟᱱᱛᱟᱲ ᱟᱛᱳ ᱠᱷᱮᱛ ᱦᱟᱥᱟ ᱤᱫᱤ ᱠᱟᱛᱮᱫ ᱚᱱᱠᱟᱱ ᱢᱤᱫ ᱜᱷᱚᱴᱚᱱᱟ ᱜᱷᱚᱴᱟᱣ ᱟᱠᱟᱱᱟ᱾ ᱥᱟᱱᱛᱟᱲ ᱠᱚ ᱟᱹᱰᱤ ᱫᱤᱱ ᱠᱷᱚᱱ ᱠᱷᱮᱛ ᱦᱟᱥᱟ ᱠᱚ ᱪᱟᱥ ᱟᱹᱜᱩᱭᱮᱫ ᱛᱟᱦᱮᱸ ᱠᱟᱱᱟ᱾ ᱮᱱᱦᱤᱞᱳᱜ ᱦᱚᱸ ᱚᱱᱟ ᱠᱷᱮᱛ ᱨᱮᱱ ᱥᱟᱱᱛᱟᱲ ᱢᱟᱹᱞᱤᱠ ᱠᱚ ᱥᱤ ᱞᱟᱹᱜᱤᱫ ᱱᱟᱦᱮᱞ ᱠᱚ ᱤᱫᱤ ᱞᱮᱫᱟ᱾ ᱫᱷᱟᱫᱤᱥ ᱯᱚᱧᱪᱟᱭᱮᱛ ᱫᱷᱚᱵᱚᱱᱤ ᱥᱚᱝᱥᱚᱫ ᱨᱮᱱ ᱯᱚᱧᱪᱟᱭᱮᱛ ᱢᱮᱢᱵᱟᱨ ᱱᱟᱦᱮᱞ ᱥᱤᱭᱳᱜ ᱮ ᱟᱴᱚᱠ ᱠᱮᱫ ᱠᱚᱣᱟ ᱟᱨ ᱩᱱᱤ ᱢᱮᱢᱵᱟᱨ ᱠᱟᱹᱴᱤᱡ ᱛᱟᱭᱚᱢ ᱯᱷᱳᱱ ᱠᱟᱛᱮᱫ ᱦᱚᱲ ᱠᱚᱭ ᱡᱟᱣᱨᱟ ᱠᱮᱫ ᱠᱚᱣᱟ᱾ ᱡᱮᱜᱮᱛ ᱡᱟᱠᱟᱛ ᱟᱹᱫᱤᱵᱟᱹᱥᱤ ᱢᱟᱦᱟ ᱯᱟᱨᱚᱢ ᱨᱮ ᱯᱟᱨᱚᱢᱮᱱᱟ᱾ ᱚᱠᱟ ᱴᱷᱟᱶ ᱠᱚᱨᱮ ᱚᱱᱟ ᱢᱟᱦᱟ ᱢᱟᱱᱟᱣ ᱦᱩᱭᱮᱱ ᱫᱚ, ᱚᱸᱰᱮᱱᱟᱜ ᱱᱤᱥᱴᱟᱹᱱ ᱪᱤᱱᱦᱟᱹ ᱱᱤᱛᱚᱜ ᱦᱚᱸ ᱢᱮᱱᱟᱜ ᱟᱱ ᱜᱮᱭᱟ᱾ ᱚᱸᱰᱮᱱᱟᱜ ᱫᱤᱥᱟᱹ, ᱩᱭᱦᱟᱹᱨ ᱵᱷᱟᱵᱽᱱᱟ ᱱᱤᱛᱚᱜ ᱦᱚᱸ ᱜᱟᱭ ᱜᱚᱢᱚᱜ ᱠᱟᱱ ᱜᱮᱭᱟ, ᱪᱟᱵᱟ ᱟᱠᱟᱱ ᱜᱮᱭᱟ᱾ ᱚᱠᱟ ᱠᱚᱨᱮ ᱫᱚ ᱜᱟᱶᱛᱟ ᱠᱞᱟᱵᱽ ᱯᱟᱦᱴᱟ ᱠᱷᱚᱱ ᱦᱩᱭᱮᱱᱟ, ᱚᱠᱟ ᱠᱚᱨᱮ ᱫᱚ ᱥᱚᱨᱠᱟᱨ ᱯᱨᱚᱥᱟᱥᱚᱱ ᱯᱟᱦᱴᱟ ᱠᱷᱚᱱ ᱟᱠᱷᱲᱟ ᱨᱮ ᱯᱮᱲᱟ ᱠᱚ ᱥᱮᱴᱮᱨ ᱠᱚ ᱛᱟᱦᱮᱸ ᱠᱟᱱᱟ᱾ ᱚᱠᱟ ᱠᱚᱨᱮ ᱫᱚ ᱥᱟᱶᱛᱟ ᱥᱩᱥᱟᱹᱨᱤᱭᱟᱹ, ᱚᱱᱚᱞᱤᱭᱟᱹ, ᱚᱱᱚᱬᱦᱤᱭᱟᱹ, ᱥᱟᱶᱦᱮᱫᱤᱭᱟᱹ, ᱥᱚᱨᱠᱟᱨᱤ ᱚᱫᱷᱤᱠᱟᱨᱤᱠ, ᱢᱚᱱᱛᱨᱤ, MLA ᱟᱨᱦᱚᱸ ᱟᱭᱢᱟ ᱞᱮᱠᱟᱱ ᱠᱚ᱾ ᱟᱹᱫᱤᱵᱟᱹᱥᱤ ᱢᱟᱦᱟ ᱨᱮ ᱟᱹᱫᱤᱵᱟᱹᱥᱤ ᱠᱚ ᱤᱫᱤ ᱠᱟᱛᱮ ᱛᱷᱩᱛᱤ ᱜᱟᱞᱢᱟᱨᱟᱣ ᱦᱩᱭ ᱟᱠᱟᱱᱟ᱾ ᱟᱹᱫᱤᱵᱟᱹᱥᱤ ᱠᱚ ᱱᱟᱯᱟᱭ ᱥᱟᱹᱜᱟᱹᱭ ᱛᱮᱭᱟᱨ ᱨᱮᱱᱟᱜ ᱠᱟᱛᱷᱟ ᱞᱟᱹᱭ ᱦᱩᱭ ᱟᱠᱟᱱᱟ᱾ ᱟᱹᱫᱤᱵᱟᱹᱥᱤ ᱠᱚ ᱢᱟᱹᱱ ᱢᱟᱱᱚᱛ ᱨᱮᱱᱟᱜ ᱠᱟᱹᱢᱤᱦᱚᱨᱟ ᱥᱟᱵ ᱦᱩᱭ ᱟᱠᱟᱱᱟ᱾ ᱟᱹᱫᱤᱵᱟᱹᱥᱤ ᱠᱚ ᱤᱫᱤ ᱠᱟᱛᱮ ᱥᱚᱨᱠᱟᱨᱤ ᱥᱩᱡᱳᱜᱽ ᱥᱩᱵᱤᱫᱷᱟ ᱨᱮᱱᱟᱜ ᱠᱟᱛᱷᱟ ᱜᱟᱞᱢᱟᱨᱟᱣ ᱦᱩᱭ ᱟᱠᱟᱱᱟ᱾ ᱯᱚᱥᱪᱤᱢ ᱵᱚᱨᱫᱷᱚᱢᱟᱱ ᱡᱮᱞᱟ ᱨᱮᱱᱟᱜ ᱩᱠᱷᱲᱟ ᱥᱩᱨ ᱥᱚᱝᱠᱚᱨᱯᱩᱨ ᱯᱷᱩᱴᱵᱚᱞ ᱰᱟᱹᱦᱤ ᱨᱮ ᱯᱚᱥᱪᱤᱢ ᱵᱚᱨᱫᱷᱚᱢᱟᱱ ᱡᱮᱞᱟ ᱟᱹᱫᱤᱵᱟᱹᱥᱤ ᱥᱟᱶᱛᱟ ᱥᱟᱹᱦᱤᱡᱩᱜᱤ ᱟᱹᱫᱤᱵᱟᱹᱥᱤ ᱢᱟᱦᱟ ᱢᱟᱱᱟᱣ ᱵᱟᱛᱟᱣ ᱦᱩᱭ ᱮᱱᱟ᱾ ᱚᱸᱰᱮ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱯᱟᱱᱰᱚᱵᱮᱥᱥᱚᱨ ᱵᱤᱫᱷᱟᱱ ᱥᱚᱵᱷᱟ ᱨᱮᱱ MLA ᱱᱚᱨᱮᱱᱫᱨᱚᱱᱟᱛᱷ ᱪᱚᱠᱨᱚᱵᱚᱨᱛᱤ᱾ ᱮᱱ ᱦᱤᱞᱚᱜ ᱠᱷᱚᱵᱚᱨᱤᱭᱟᱹ ᱠᱚᱣᱟᱜ ᱠᱩᱠᱞᱤ ᱛᱮᱞᱟ ᱨᱮ ᱚᱠᱟᱭ ᱵᱟᱰᱟᱭ ᱦᱚᱪᱚ ᱟᱠᱟᱫᱟ, ᱚᱱᱟ ᱜᱮᱵᱚᱱ ᱟᱸᱡᱚᱢ ᱜᱚᱫ ᱞᱮᱜᱮ᱾ আজকে আমরা পেয়েছি এখানকার বিধায়ক মহাশয়কে। স্যার, আপনার এই আজকের অনুভূতি কেমন? দেখুন, আজ আমি খুব সৌভাগ্যবান যে রবীন্দারা, রবীন সরেন, আমাদের দিলীপ সরেন আমার ছোট ভাই, তারা এই শঙ্করপুরের মাটিকে বেছে নিয়েছেন যে আজ আদিবাসী দিবস পালন করার জন্য। এই ভূমি ধন্য হয়েছে। আজ যারা কয়েক মাস ধরে দিল্লির ফ্যাসিস্ট সরকারের বিরুদ্ধে লড়াই করছে, দিল্লির রাজপথে বসে, সেই কৃষক বন্ধুরা আজ 20 জনের এক প্রতিনিধি দল আজ এই শঙ্করপুরে এসেছে। আমরা আজ সারাদিন আজ মাদলের দ্রিমি দ্রিমি আওয়াজ, আদিবাসী ভাই বোনেদের সাজসজ্জা, তাদের আনন্দ, এক অনন্য অনুভূতি। আজ পাণ্ডবেশ্বরের আকাশ বাতাস শুধু আদিবাসীদের কথাই বলছে। পশ্চিমবঙ্গ সরকারের প্রতিনিধি হয়ে আজকে আপনি মমতা সরকার হয়ে কি বার্তা দিতে চান আদিবাসী মানুষজনকে? দেখুন, এই আদিবাসী সমাজ বিগত নির্বাচনে মমতা বন্দ্যোপাধ্যায়ের সঙ্গে ছিলেন। দিদি জয় জোহার থেকে শুরু করে বিভিন্ন প্রকল্প নিয়ে, শ্রদ্ধার্ঘ্য নিয়ে আদিবাসী ভাইদের পাশে দাঁড়িয়েছেন। আমরা একথা বলতে পারি, বলতে চাই, যে এখানে যদি উন্নয়নের কোনো কিছু থাকে, যদি এখানকার আদিবাসী সমাজের নেতৃত্ব কোনো নতুন করে আরও উন্নয়ন চান, তারা যে সমস্ত প্রপোজাল দেবেন, তাদের প্রতিনিধি হয়ে আমি সেই প্রপোজাল মাননীয় মুখ্যমন্ত্রীর কাছে পৌঁছে দেব। এছাড়াও আমরা যারা পশ্চিমবঙ্গ সরকারের প্রতিনিধি আছি, তারা আদিবাসী সমাজের সঙ্গে থাকব। एक गठबंधन फेविकॉल का जोड़ है, একদম নিশ্চিন্ত থাকুন। ধন্যবাদ আপনাকে অনেক অনেক। আজকে আপনি পশ্চিমবঙ্গ সরকারের প্রতিনিধিত্ব হয়ে আজকে আমাদের শুভেচ্ছা জানিয়েছেন, ধন্যবাদ আপনাকে। ᱡᱷᱟᱲᱠᱷᱚᱸᱰ ᱨᱮᱱᱟᱜ ᱜᱳᱰᱰᱟ ᱡᱮᱞᱟ ᱨᱮᱱᱟᱜ ᱵᱳᱣᱟᱲᱤᱡᱳᱲ ᱵᱞᱚᱠ ᱵᱷᱚᱥᱠᱟᱦᱟᱴ ᱰᱟᱹᱦᱤ ᱨᱮ 14 ᱟᱜᱚᱥᱴ 2021 ᱢᱟᱹᱦᱤᱛ ᱦᱤᱞᱚᱜ ᱧᱤᱫᱟᱹ ᱚᱠᱛᱚ ᱵᱟᱨ ᱦᱚᱲ ᱠᱚ ᱜᱚᱡ ᱟᱠᱟᱫ ᱠᱤᱱᱟ᱾ ᱚᱠᱚᱭ ᱦᱚᱸ ᱵᱟᱝ ᱠᱚ ᱞᱟᱹᱭ ᱫᱟᱲᱮᱭᱟᱜ ᱠᱟᱱᱟ ᱚᱠᱚᱭ ᱱᱚᱝᱠᱟᱱ ᱜᱷᱚᱴᱚᱱᱟ ᱥᱚᱸᱜᱮ ᱡᱚᱲᱟᱣ ᱢᱮᱱᱟᱜ ᱠᱚᱣᱟ᱾ ᱢᱤᱫᱴᱟᱝ ᱫᱚ ᱥᱤᱡᱟᱹᱣ ᱟᱨ ᱫᱮᱨᱤᱭᱟ ᱪᱚᱠ ᱟᱛᱳ ᱨᱮᱱ ᱠᱟᱱᱟ ᱠᱤᱱ ᱢᱮᱱᱛᱮ ᱵᱟᱰᱟᱭ ᱧᱟᱢᱚᱜ ᱠᱟᱱᱟ᱾ ᱢᱤᱫ ᱦᱚᱲᱟᱜ ᱧᱩᱛᱩᱢ ᱫᱚ ᱵᱮᱴᱩᱣᱟ ᱠᱤᱥᱠᱩ ᱟᱨ ᱢᱤᱫᱴᱟᱝ ᱧᱩᱛᱩᱢ ᱫᱚ ᱵᱟᱝ ᱵᱟᱰᱟᱭ ᱧᱟᱢᱚᱜ ᱠᱟᱱᱟ᱾ ᱮᱠᱮᱱ ᱱᱤᱭᱟᱹ ᱛᱮᱫ ᱵᱟᱰᱟᱭ ᱧᱟᱢ ᱟᱠᱟᱱᱟ ᱩᱱᱤ ᱫᱚ ᱯᱟᱦᱟᱲᱤᱭᱟᱹ ᱠᱟᱱᱟᱭ᱾ ᱥᱮᱛᱟᱜ ᱵᱮᱨ ᱨᱮ ᱚᱱᱟ ᱮᱞᱟᱠᱟ ᱨᱮᱱ ᱦᱚᱲ ᱠᱚᱣᱟᱜ ᱱᱚᱡᱚᱨ ᱨᱮ ᱯᱟᱲᱟᱣᱮᱱ ᱛᱚᱨᱟ ᱜᱮ ᱵᱳᱣᱟᱲᱤᱡᱳᱲ ᱛᱷᱟᱱᱟ ᱯᱩᱞᱤᱥ ᱠᱚ ᱵᱟᱰᱟᱭ ᱦᱚᱪᱚ ᱠᱮᱫ ᱠᱚᱣᱟ᱾ ᱵᱮᱜᱚᱨ ᱵᱤᱞᱚᱢ ᱚᱱᱟ ᱴᱷᱟᱶ ᱨᱮ ᱵᱳᱣᱟᱲᱤᱡᱳᱲ ᱛᱷᱟᱱᱟ ᱯᱩᱞᱤᱥ ᱦᱮᱡ ᱠᱟᱛᱮ ᱩᱱᱠᱤᱱᱟᱜ ᱦᱚᱲᱢᱚ ᱛᱷᱟᱱᱟ ᱠᱚ ᱤᱫᱤ ᱠᱮᱫᱼᱟ᱾ ᱚᱸᱰᱮ ᱠᱷᱚᱱ ᱜᱳᱰᱰᱟ ᱠᱚ ᱤᱫᱤᱭᱟ ᱢᱚᱭᱱᱟ ᱛᱚᱫᱚᱱᱛᱚ ᱞᱟᱹᱜᱤᱫ᱾ ᱱᱚᱣᱟ ᱫᱩᱠᱷᱟᱹᱞᱤ ᱜᱷᱚᱴᱚᱱᱟ ᱠᱷᱟᱹᱛᱤᱨ ᱚᱠᱚᱭ ᱦᱚᱸ ᱪᱮᱫ ᱵᱟᱝ ᱠᱚ ᱞᱟᱹᱭ ᱫᱟᱲᱮᱭᱟᱜ ᱠᱟᱱᱟ᱾ ᱩᱱᱠᱤᱱᱟᱜ ᱟᱛᱳ ᱨᱮ ᱫᱩᱠ ᱨᱮᱱᱟᱜ ᱫᱟᱨᱦᱟ ᱫᱟᱜ ᱟᱹᱛᱩᱜ ᱠᱟᱱᱟ᱾ ᱟᱹᱰᱤ ᱩᱥᱟᱹᱨᱟ ᱜᱮ ᱵᱟᱰᱟᱭ ᱧᱟᱢᱚᱜᱼᱟ ᱚᱠᱚᱭ ᱚᱠᱟ ᱞᱮᱠᱟᱨᱮ ᱟᱨ ᱪᱮᱫ ᱠᱷᱟᱹᱛᱤᱨ ᱱᱚᱝᱠᱟᱱ ᱵᱮᱵᱟᱹᱲᱤᱡ ᱠᱚ ᱠᱟᱹᱢᱤ ᱟᱠᱟᱫᱟ ᱢᱮᱱᱛᱮ᱾ ᱜᱳᱰᱰᱟ ᱠᱷᱚᱱ ᱥᱟᱹᱜᱩᱱ ᱠᱷᱚᱵᱚᱨᱤᱭᱟᱹ ᱫᱤᱱᱮᱥ ᱦᱮᱢᱵᱨᱚᱢ᱾ ᱠᱚᱢ ᱵᱮᱥᱤ ᱡᱚᱛᱚ ᱥᱟᱱᱛᱟᱲ ᱟᱛᱳ ᱨᱮᱱᱟᱜ ᱦᱟᱞᱚᱛ ᱜᱮ ᱢᱤᱫ ᱧᱚᱜ ᱜᱮᱭᱟ᱾ ᱜᱤᱫᱟᱹᱨ ᱯᱤᱫᱟᱹᱨ ᱠᱚᱲᱟ ᱦᱟᱲᱟᱢ ᱦᱟᱺᱰᱤ ᱯᱟᱹᱣᱨᱟᱹ ᱥᱮᱱ ᱠᱚ ᱢᱚᱦᱰᱟ ᱟᱠᱟᱱᱟ᱾ ᱢᱚᱦᱰᱟ ᱢᱚᱦᱰᱟ ᱛᱮ ᱮᱠᱟᱞ ᱛᱮᱠᱚ ᱢᱟᱛᱟᱞ ᱪᱟᱵᱟ ᱟᱠᱟᱱᱟ᱾ ᱥᱮᱨᱣᱟ ᱨᱮᱱᱟᱜ ᱦᱟᱺᱰᱤ, ᱞᱟᱠᱪᱟᱨ ᱨᱮᱱᱟᱜ ᱯᱟᱹᱣᱨᱟᱹ, ᱫᱮᱣᱟ ᱦᱮᱣᱟ ᱛᱮ ᱥᱟᱱᱛᱟᱲ ᱦᱚᱯᱚᱱ ᱵᱩᱞ ᱛᱟᱦᱮᱞ ᱪᱟᱵᱟᱭᱮᱫ ᱠᱚᱣᱟᱭ᱾ ᱧᱩ ᱵᱩᱞ ᱛᱮ ᱡᱚᱢ ᱦᱚᱸ ᱦᱤᱲᱤᱧ ᱮᱫᱟᱭ᱾ ᱚᱲᱟᱜ ᱥᱚᱝᱥᱟᱨ ᱠᱟᱹᱢᱤ ᱠᱟᱡᱽ ᱫᱮᱣᱟᱭ ᱮᱫᱟ ᱠᱚ᱾ ᱦᱟᱞᱮ ᱜᱮ ᱨᱚᱦᱚᱭ ᱠᱟᱹᱢᱤ ᱠᱷᱚᱱ ᱡᱤᱨᱟᱹᱣ ᱦᱩᱭ ᱟᱠᱟᱱᱟ᱾ ᱱᱤᱭᱟᱹ ᱚᱠᱛᱚ ᱥᱮᱛᱟᱜ ᱥᱮᱛᱟᱜ ᱠᱷᱮᱛ ᱥᱮᱡ ᱢᱤᱫ ᱫᱚᱢ ᱟᱹᱪᱩᱨ ᱦᱤᱡᱩᱜ, ᱠᱷᱮᱛ ᱨᱮ ᱫᱟᱜ ᱢᱮᱱᱟᱜᱼᱟ ᱥᱮ ᱵᱟᱝ ᱧᱮᱞ ᱠᱷᱟᱹᱛᱤᱨ, ᱥᱮ ᱮᱴᱟᱜ ᱠᱟᱹᱢᱤ ᱠᱚ ᱧᱮᱞ ᱡᱩᱛ ᱠᱚᱢᱟ ᱢᱮᱱᱟᱜ ᱜᱮ᱾ ᱦᱩᱰᱤᱧ ᱠᱟᱹᱢᱤ ᱦᱚᱸ ᱚᱲᱟᱜ ᱨᱮᱱ ᱵᱟᱵᱟ ᱡᱚᱱᱟ ᱵᱟᱝ ᱠᱚ ᱠᱟᱹᱢᱤ ᱠᱟᱱᱟ᱾ ᱪᱟᱞᱟᱣᱮᱱ 13 ᱟᱜᱚᱥᱴ 2021 ᱢᱟᱹᱦᱤᱛ ᱦᱤᱞᱳᱜ ᱵᱤᱨᱵᱷᱩᱢ ᱡᱮᱞᱟ ᱯᱩᱨᱚᱱᱫᱚᱯᱩᱨ ᱵᱞᱚᱠ ᱨᱮᱱᱟᱜ ᱠᱚᱱᱫᱟᱭᱯᱩᱨ ᱟᱹᱫᱤᱵᱟᱹᱥᱤ ᱥᱟᱱᱛᱟᱞ ᱟᱛᱳ ᱨᱮᱱ ᱟᱭᱳ ᱡᱚᱱᱟ ᱠᱚ ᱦᱟᱺᱰᱤ ᱵᱚᱱᱫᱚᱭ ᱞᱟᱹᱜᱤᱫ ᱯᱞᱮᱠᱟᱨᱰ ᱨᱮ ᱚᱞ ᱠᱟᱛᱮ ᱵᱚᱱᱫᱚ ᱠᱮᱫ ᱠᱚ᱾ ᱪᱮᱫᱟᱜ ᱥᱮ ᱥᱮᱛᱟᱜ ᱮᱱ ᱥᱮ ᱦᱟᱺᱰᱤ ᱯᱟᱹᱣᱨᱟᱹ ᱨᱮᱜᱮ ᱡᱚᱵᱮ ᱟᱠᱟᱱ ᱠᱚ ᱛᱟᱦᱮᱱ ᱠᱟᱱᱟ᱾ ᱚᱲᱟᱜ ᱨᱮᱱᱟᱜ ᱠᱟᱹᱢᱤ ᱠᱟᱡᱽ ᱜᱮ ᱵᱟᱝ ᱠᱚ ᱠᱟᱹᱢᱤ ᱠᱟᱱᱟ᱾ ᱠᱟᱹᱴᱤᱡ ᱢᱟᱹᱴᱤᱡ ᱠᱟᱹᱢᱤ ᱢᱚᱛᱚ ᱫᱚ ᱵᱟᱝᱟ, ᱦᱟᱺᱰᱤ ᱯᱟᱹᱣᱨᱟᱹ ᱧᱩ ᱠᱟᱛᱮ ᱨᱩᱣᱟᱹ ᱦᱟᱹᱥᱩ ᱨᱮᱠᱚ ᱡᱩᱵᱟᱹᱱ ᱪᱟᱵᱟ ᱟᱠᱟᱱᱟ᱾ ᱩᱱᱠᱩᱣᱟᱜ ᱢᱚᱪᱟ ᱠᱷᱚᱱ ᱵᱷᱟᱜᱮ ᱠᱟᱛᱷᱟ ᱦᱚᱸ ᱵᱟᱝ ᱚᱰᱚᱠᱚᱜ ᱠᱟᱱᱟ᱾ ᱚᱱᱟ ᱠᱷᱟᱹᱛᱤᱨ ᱥᱚᱢᱟᱡᱽ ᱵᱟᱹᱲᱤᱡᱚᱜ ᱠᱟᱱᱟ, ᱵᱷᱟᱜᱮ ᱵᱟᱹᱲᱤᱡ ᱦᱩᱫᱤᱥ ᱪᱤᱱᱛᱟᱹ ᱵᱟᱝ ᱥᱤᱨᱡᱟᱹᱜ ᱠᱟᱱᱟ᱾ ᱠᱚᱱᱫᱟᱭᱯᱩᱨ ᱟᱛᱳ ᱨᱮᱱ ᱟᱭᱳ ᱡᱚᱱᱟ ᱠᱚ ᱞᱟᱹᱭ ᱟᱠᱟᱫᱟ ᱠᱚ, ᱦᱟᱺᱰᱤ ᱯᱟᱹᱣᱨᱟᱹ ᱧᱩ ᱠᱷᱟᱹᱛᱤᱨ ᱚᱲᱟᱜ ᱨᱮ ᱵᱮᱥᱩᱞᱩᱠ ᱥᱤᱨᱡᱟᱹᱜ ᱠᱟᱱᱟ᱾ ᱮᱠᱮᱱ ᱚᱲᱟᱜ ᱥᱩᱢᱩᱝ ᱫᱚ ᱵᱟᱝ, ᱟᱛᱳ ᱥᱚᱢᱟᱡᱽ ᱵᱟᱹᱲᱤᱡ ᱪᱟᱞᱟᱜ ᱠᱟᱱᱟ᱾ ᱚᱱᱟ ᱠᱷᱟᱹᱛᱤᱨ ᱛᱮᱦᱮᱧ ᱱᱚᱣᱟ ᱦᱚᱨ ᱞᱮ ᱟᱯᱱᱟᱨ ᱠᱮᱫᱟ᱾ ᱚᱠᱟ ᱨᱮᱫᱚ ᱱᱟᱱᱟ ᱦᱩᱱᱟᱹᱨ ᱮᱱᱮᱡ ᱥᱮᱨᱮᱧ ᱛᱟᱞᱟᱛᱮ, ᱚᱠᱟ ᱠᱚᱨᱮ ᱫᱚ ᱠᱷᱮᱞᱳᱸᱰ ᱦᱮᱯᱨᱟᱣ ᱛᱟᱞᱟᱛᱮ, ᱚᱠᱟ ᱠᱚᱨᱮ ᱫᱚ ᱥᱟᱨᱦᱟᱣ ᱟᱠᱷᱲᱟ, ᱚᱠᱟ ᱠᱚᱨᱮ ᱫᱚ ᱢᱚᱴᱚᱨ ᱥᱟᱭᱠᱮᱞ ᱨᱮᱞᱤ, ᱚᱠᱟ ᱠᱚᱨᱮ ᱫᱚ ᱵᱷᱟᱨᱪᱩᱭᱟᱞ ᱟᱠᱷᱲᱟ, ᱱᱚᱝᱠᱟᱱ ᱱᱟᱱᱟ ᱦᱩᱱᱟᱹᱨ ᱟᱠᱷᱲᱟ ᱛᱟᱞᱟᱛᱮ ᱱᱮᱥᱟᱜ ᱡᱮᱜᱮᱛ ᱟᱹᱫᱤᱵᱟᱹᱥᱤ ᱢᱟᱦᱟ ᱢᱟᱱᱟᱣ ᱨᱮᱱᱟᱜ ᱰᱚᱜᱚᱨ ᱧᱟᱢ ᱟᱠᱟᱱᱟ᱾ ᱚᱠᱚᱭ ᱠᱚᱫᱚ ᱱᱚᱝᱠᱟᱱ ᱢᱚᱦᱚᱛᱟᱱ ᱫᱤᱱ ᱨᱮᱜᱮ ᱟᱠᱚᱣᱟᱜ ᱟᱹᱭᱫᱟᱹᱨ ᱦᱚᱠ ᱟᱹᱫᱟᱹᱭ ᱞᱟᱹᱜᱤᱫ ᱠᱚ ᱨᱤᱠᱟᱹ ᱡᱚᱝ ᱟᱠᱟᱣᱱᱟ᱾ ᱱᱚᱝᱠᱟᱱ ᱢᱟᱦᱟ ᱨᱮᱜᱮ ᱵᱮᱡᱟᱨ ᱟᱹᱲᱤᱥ ᱵᱟᱝ ᱠᱩᱥᱤ ᱠᱚ ᱥᱚᱫᱚᱨ ᱟᱠᱟᱫᱟ᱾ ᱚᱱᱟ ᱵᱟᱝ ᱠᱩᱥᱤ ᱫᱤᱥᱚᱢ ᱨᱮᱱ ᱜᱟᱹᱞᱤᱢ ᱥᱮ ᱨᱟᱥᱴᱨᱚᱯᱚᱛᱤ ᱴᱷᱮᱱ ᱠᱚ ᱵᱟᱲᱟᱭ ᱦᱚᱪᱚ ᱟᱠᱟᱣᱫᱟ᱾ ᱩᱛᱛᱚᱨ ᱫᱤᱱᱟᱡᱽᱯᱩᱨ ᱨᱮᱱᱟᱜ ᱪᱚᱯᱲᱟ ᱵᱞᱚᱠ ᱨᱮ ᱱᱚᱝᱠᱟᱱ ᱜᱷᱚᱴᱚᱱᱟ ᱜᱷᱚᱴᱟᱣ ᱟᱠᱟᱱᱟ ᱢᱮᱱᱛᱮ ᱚᱸᱰᱮ ᱠᱷᱚᱱ ᱞᱚᱠᱥᱢᱚᱱ ᱢᱩᱨᱢᱩᱭ ᱵᱟᱲᱟᱭ ᱦᱚᱪᱚ ᱟᱠᱟᱫ ᱵᱚᱱᱟ᱾ 9 ᱟᱜᱚᱥᱴ ᱛᱮᱦᱮᱧ ᱫᱚ ᱪᱮᱫ ᱞᱮᱠᱟᱱ ᱫᱤᱱ ᱠᱟᱱᱟ ᱟᱹᱫᱤᱵᱟᱹᱥᱤ ᱥᱟᱱᱛᱟᱲ ᱠᱚ ᱞᱟᱹᱜᱤᱫ? ᱢᱟᱥᱮ ᱛᱷᱚᱲᱟ ᱠᱟᱹᱴᱤᱡ ᱢᱟᱪᱷᱟ ᱞᱟᱹᱭ ᱛᱟᱵᱚᱱ ᱢᱮ᱾ ᱛᱮᱦᱮᱧ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ᱾ ᱟᱫᱚ ᱛᱮᱦᱮᱧ ᱫᱤᱱ ᱨᱮ ᱡᱟᱦᱟᱸ ᱚᱱᱛᱚᱨᱨᱟᱥᱴᱨᱚ ᱠᱷᱚᱡ ᱱᱚᱣᱟ ᱫᱚ ᱯᱷᱟᱭᱥᱟᱞᱟ ᱦᱩᱭ ᱠᱟᱱᱟ ᱡᱮ ᱟᱹᱫᱤᱵᱟᱹᱥᱤ ᱠᱚ ᱡᱤᱣᱮᱫ ᱛᱟᱦᱮᱱ ᱟᱨ ᱞᱟᱦᱟᱱᱛᱤᱜ ᱢᱟᱠᱚ, ᱱᱚᱣᱟ ᱨᱮᱭᱟᱜ ᱢᱤᱫᱴᱮᱡ ᱵᱤᱥᱥᱚᱵᱮᱯᱤ ᱠᱷᱚᱡ ᱱᱚᱣᱟ ᱫᱚ ᱟᱹᱭᱫᱟᱹᱨ ᱠᱚ ᱮᱢ ᱠᱟᱜ ᱵᱚᱱᱟ᱾ ᱟᱫᱚ ᱛᱮᱦᱮᱧ ᱱᱚᱣᱟ ᱵᱤᱥᱥᱚ ᱟᱹᱫᱤᱵᱟᱹᱥᱤ ᱫᱤᱵᱚᱥ ᱛᱟᱞᱟᱨᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱮᱱᱫᱨᱚ ᱠᱚᱢᱤᱴᱤ ᱱᱤᱨᱫᱮᱥ ᱛᱮ ᱛᱮᱦᱮᱧ ᱟᱞᱮ ᱵᱞᱚᱠ ᱠᱚᱢᱤᱴᱤ ᱪᱚᱯᱲᱟ ᱟᱞᱮ ᱦᱚᱸ ᱱᱚᱰᱮ ᱢᱤᱫᱴᱮᱡ ᱢᱮᱢᱳᱨᱮᱱᱰᱟᱢ ᱟᱞᱮ ᱵᱤᱰᱤᱳ ᱢᱟᱫᱽᱫᱷᱚᱢ ᱛᱮ ᱨᱟᱥᱴᱨᱚᱯᱚᱛᱤ ᱴᱷᱮᱡ ᱞᱮ ᱫᱚᱦᱚ ᱠᱟᱫᱟ᱾ ᱟᱫᱚ ᱛᱮᱦᱮᱧ ᱱᱚᱣᱟ ᱨᱟᱥᱴᱨᱚᱯᱚᱛᱤ ᱴᱷᱮᱡ ᱵᱤᱰᱤᱳ ᱢᱟᱫᱽᱫᱷᱚᱢ ᱛᱮ ᱡᱟᱦᱟᱸ ᱟᱞᱮ ᱟᱹᱫᱤᱵᱟᱹᱥᱤ ᱠᱚᱣᱟᱜ ᱢᱳᱣᱞᱤᱠ ᱚᱫᱷᱤᱠᱟᱨ ᱥᱚᱝᱵᱤᱫᱷᱟᱱ ᱨᱮ ᱡᱟᱦᱟᱸ ᱢᱮᱱᱟᱜ, ᱱᱚᱣᱟ ᱠᱚᱜᱮ ᱛᱮᱦᱮᱧ ᱟᱞᱮ ᱢᱮᱢᱳᱨᱮᱱᱰᱟᱢ ᱞᱮ ᱮᱢᱟᱣᱟᱫᱮᱭᱟ ᱵᱤᱰᱤᱳ ᱥᱟᱦᱮᱵᱽ᱾ ᱟᱫᱚ ᱚᱱᱟᱜᱮ ᱛᱮᱦᱮᱧ ᱫᱟᱹᱵᱤ ᱠᱚ ᱧᱩᱛᱩᱢ ᱫᱚ ᱦᱩᱭᱩᱜ ᱠᱟᱱᱟ, ᱢᱟᱲᱟᱝ ᱨᱮ 1 ᱱᱚᱢᱵᱚᱨ, ᱥᱟᱨᱱᱟ ᱫᱷᱚᱨᱚᱢ ᱠᱚᱞᱚᱢ ᱠᱳᱰ ᱠᱚᱨᱛᱮ ᱦᱚᱵᱮ, ᱫᱚᱥᱟᱨ ᱨᱮ ᱡᱷᱟᱲᱠᱷᱚᱸᱰ ᱨᱮ ᱰᱚᱢᱤᱥᱟᱭᱤᱞ ᱞᱟᱹᱜᱩ ᱠᱚᱨᱛᱮ ᱦᱚᱵᱮ, ᱡᱷᱟᱲᱠᱷᱚᱸᱰᱮᱨ ᱟᱹᱫᱤᱵᱟᱹᱥᱤ ᱥᱟᱱᱛᱟᱞᱤ ᱵᱷᱟᱥᱟ ᱨᱟᱡᱽᱵᱷᱟᱥᱟ ᱢᱟᱱᱱᱚᱛᱟ ᱫᱤᱛᱮ ᱦᱚᱵᱮ, 4 ᱱᱚᱢᱵᱚᱨ ᱦᱩᱭᱱᱟ ᱵᱤᱨ ᱥᱚᱦᱤᱫ ᱵᱤᱨᱥᱟ ᱢᱩᱱᱰᱟ ᱳ ᱥᱤᱫᱩ ᱢᱩᱨᱢᱩ ᱫᱩᱴᱤ ᱴᱨᱟᱥᱴ ᱜᱚᱴᱷᱚᱱ ᱠᱚᱨᱮ 100 ᱠᱳᱴᱤ ᱴᱟᱠᱟ ᱠᱚᱨᱮ ᱯᱷᱤᱠᱥᱰ ᱰᱤᱯᱚᱡᱤᱴ ᱠᱚᱨᱛᱮ ᱦᱚᱵᱮ᱾ 5 ᱱᱚᱢᱵᱚᱨ ᱦᱚᱞᱚ 12 ᱡᱩᱱ 2020 ᱵᱤᱨ ᱥᱚᱦᱤᱫ ᱥᱤᱫᱩ ᱢᱩᱨᱢᱩᱨ ᱵᱚᱝᱥᱚᱫᱷᱚᱨ ᱨᱟᱢᱮᱥᱣᱚᱨ ᱢᱩᱨᱢᱩ ᱳ ᱨᱩᱯᱟ ᱛᱤᱨᱠᱤ ᱦᱚᱛᱛᱟᱠᱟᱨᱤ ᱥᱤᱵᱤᱟᱭ ᱛᱚᱫᱚᱱᱛᱚ, ᱚᱯᱚᱨᱟᱫᱷᱤᱫᱮᱨᱠᱮ ᱫᱨᱤᱥᱴᱟᱱᱛᱚᱢᱩᱞᱚᱠ ᱥᱟᱥᱛᱤ, ᱟᱥᱟᱢ ᱳ ᱟᱱᱫᱟᱢᱟᱱᱮᱨ ᱟᱹᱫᱤᱵᱟᱹᱥᱤᱫᱮᱨᱠᱮ ᱮᱥᱴᱤ ᱥᱩᱪᱤᱛᱮ ᱥᱟᱢᱤᱞ ᱠᱚᱨᱛᱮ ᱦᱚᱵᱮ᱾ 7 ᱱᱚᱢᱵᱚᱨ ᱦᱩᱭᱱᱟ ᱥᱟᱱᱛᱟᱞᱤ ᱵᱷᱟᱥᱟ ᱯᱚᱴᱷᱚᱱ ᱯᱟᱴᱷᱚᱱ ᱳ ᱟᱵᱟᱥᱤᱠ ᱯᱨᱟᱛᱷᱚᱢᱤᱠ ᱦᱚᱭᱛᱮ ᱩᱪᱪᱚ ᱥᱛᱚᱨ ᱪᱟᱞᱩ ᱠᱚᱨᱛᱮ ᱦᱚᱵᱮ᱾ 8 ᱱᱚᱢᱵᱚᱨ ᱦᱩᱭᱱᱟ ᱟᱹᱫᱤᱵᱟᱹᱥᱤᱫᱮᱨ ᱵᱮᱟᱭᱤᱱᱤ ᱦᱚᱥᱛᱟᱱᱛᱚᱨ ᱡᱚᱢᱤ ᱯᱷᱮᱨᱚᱛ ᱫᱤᱛᱮ ᱦᱚᱵᱮ᱾ ᱟᱫᱚ ᱱᱚᱣᱟ ᱛᱮᱦᱮᱧ ᱟᱴ ᱜᱚᱴᱟᱝ ᱫᱟᱹᱵᱤ ᱱᱤᱭᱮᱛᱮ ᱵᱤᱰᱤᱳ ᱥᱟᱦᱮᱵᱽ ᱞᱮ ᱮᱢᱟᱣᱟᱫᱮᱭᱟ ᱟᱨ ᱞᱮ ᱜᱟᱞᱢᱟᱨᱟᱣ ᱠᱮᱫᱟ ᱡᱮ ᱡᱟᱛᱮ ᱱᱚᱣᱟ ᱠᱚ ᱫᱟᱹᱵᱤ ᱟᱵᱚᱣᱟᱜ ᱯᱩᱨᱚᱱ ᱦᱩᱭᱩᱜ ᱢᱟ, ᱱᱚᱣᱟ ᱟᱥᱥᱟᱥ ᱮᱢ ᱠᱟᱛᱮ ᱛᱮᱦᱮᱧ ᱟᱞᱮ ᱞᱮ ᱦᱮᱡ ᱮᱱᱟ᱾ ᱪᱮᱫ ᱯᱚᱫᱽ ᱨᱮ ᱢᱮᱱᱟᱜ ᱵᱮᱱᱟ ᱟᱵᱮᱱ ᱫᱚ? ᱟᱹᱞᱤᱧ ᱪᱚᱯᱲᱟ ᱵᱞᱚᱠ ᱠᱚᱢᱤᱴᱤ ᱯᱨᱮᱥᱤᱰᱮᱱᱴ᱾ ᱟᱵᱮᱱᱟᱜ ᱧᱩᱛᱩᱢ? ᱥᱚᱨᱠᱟᱨ ᱢᱩᱨᱢᱩ᱾ ᱛᱮᱦᱮᱧᱟᱜ ᱠᱷᱚᱵᱚᱨ ᱫᱚ ᱱᱤᱱ ᱦᱟᱹᱵᱤᱡ ᱜᱮ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾